ᱱᱩᱭᱟᱜ ᱧᱩᱛᱩᱢ ᱫᱚ ᱠᱟᱱᱟ ᱵᱟᱥᱚᱱᱛᱤ ᱦᱟᱸᱥᱫᱟ᱾ ᱛᱷᱚᱲᱟ ᱥᱟᱜᱟᱲ ᱨᱟᱠᱟᱵ ᱛᱟᱢ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ, ᱱᱩᱭ ᱡᱟᱦᱟᱸ ᱥᱟᱭᱤᱰ ᱥᱠᱨᱤᱱ ᱯᱮ ᱧᱮᱞ ᱧᱟᱢᱮ ᱠᱟᱱᱟ, ᱱᱩᱭ ᱦᱟᱹᱬᱩ ᱞᱮᱠᱟ ᱠᱚ ᱫᱟᱞ ᱯᱷᱩᱞᱟᱹᱣ ᱠᱟᱫᱮ ᱟᱭᱳ ᱦᱚᱲ, ᱟᱨ ᱱᱚᱣᱟ ᱨᱮ ᱡᱟᱦᱟᱸ ᱯᱮ ᱧᱮᱞ ᱧᱟᱢᱮ ᱠᱟᱱᱟ, ᱱᱩᱭ ᱥᱩᱠᱨᱤ ᱞᱮᱠᱟ ᱠᱚ ᱠᱩᱴᱟᱹᱢ ᱯᱷᱩᱞᱟᱹᱣ ᱠᱟᱫᱮ ᱱᱩᱭ ᱵᱟᱵᱟ ᱦᱚᱲ, ᱡᱮ ᱱᱩᱠᱤᱱᱟᱜ ᱪᱮᱫᱟᱜ ᱠᱚ ᱠᱩᱴᱟᱹᱢ ᱯᱷᱩᱞᱟᱹᱣ ᱠᱟᱜ ᱠᱤᱱᱟ ᱥᱮ ᱠᱚ ᱫᱟᱞ ᱯᱷᱩᱞᱟᱹᱣ ᱠᱟᱜ ᱠᱤᱱᱟ᱾ ᱴᱷᱤᱠ ᱜᱮᱭᱟ, ᱛᱚ ᱱᱩᱠᱤᱱ ᱫᱚ ᱵᱟᱝᱢᱟ ᱵᱟᱲᱟᱭ ᱠᱟᱱᱟ ᱵᱟᱦᱚᱧᱦᱟᱨ ᱨᱮᱭᱟᱜ ᱥᱚᱢᱯᱚᱨᱠᱚ ᱠᱟᱱ ᱛᱟᱹᱠᱤᱱᱟ᱾ ᱦᱮᱸ ᱜᱟᱛᱮ ᱠᱚ, ᱱᱩᱠᱤᱱᱟᱜ ᱡᱟᱦᱟᱸ ᱫᱩᱞᱟᱹᱲ ᱥᱟᱹᱜᱟᱹᱭ ᱛᱟᱦᱮᱸ ᱠᱟᱱᱟ, ᱥᱟᱝ ᱱᱟᱹᱲᱤ ᱵᱟᱝ ᱫᱚ ᱱᱟᱹᱲᱤ ᱞᱮᱠᱟ ᱛᱚᱞ ᱟᱠᱟᱱ ᱛᱟᱦᱮᱱᱟ, ᱟᱨ ᱥᱟᱝ ᱱᱟᱹᱲᱤ ᱵᱟᱝ ᱫᱚ ᱱᱟᱹᱲᱤ ᱛᱚᱯᱚᱞ ᱡᱚᱠᱷᱚᱡ ᱜᱮ, ᱩᱱ ᱡᱚᱠᱷᱚᱡ ᱜᱮ ᱟᱛᱳ ᱴᱚᱞᱟ ᱨᱮᱱ ᱦᱚᱲ ᱠᱚ ᱥᱟᱵ ᱠᱟᱜ ᱠᱤᱱᱟ, ᱥᱟᱵ ᱠᱟᱛᱮ ᱥᱩᱠᱨᱤ ᱞᱮᱠᱟ ᱠᱚ ᱠᱩᱴᱟᱹᱢ ᱯᱷᱩᱞᱟᱹᱣ ᱠᱟᱜ ᱠᱤᱱᱟ ᱥᱮ ᱦᱟᱹᱬᱩ ᱞᱮᱠᱟ ᱠᱚ ᱫᱟᱞ ᱯᱷᱩᱞᱟᱹᱣ ᱠᱟᱜ ᱠᱤᱱᱟ᱾ ᱥᱟᱭᱤᱰ ᱥᱠᱨᱤᱱ ᱨᱮᱯᱮ ᱧᱮᱞ ᱫᱟᱲᱮᱭᱟᱠᱤᱱ ᱠᱟᱱ ᱜᱮᱭᱟ᱾ ᱴᱷᱤᱠ ᱜᱮᱭᱟ, ᱱᱩᱠᱤᱱ ᱫᱚ ᱟᱵᱚᱣᱟᱜ ᱥᱟᱶᱛᱟ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱠᱟᱱᱟ, ᱡᱟᱦᱟᱸ ᱟᱵᱚᱣᱟᱜ ᱥᱟᱹᱜᱟᱹᱭ ᱠᱟᱱᱟ, ᱴᱟᱸᱰᱟ ᱞᱚᱴᱚᱢ ᱠᱟᱛᱮ ᱫᱷᱩᱲᱤ ᱨᱮ ᱞᱟᱯᱟ ᱞᱩᱸᱰᱤ ᱠᱟᱛᱮ ᱚᱱᱟ ᱵᱟᱦᱚᱧᱦᱟᱨ ᱨᱮᱭᱟᱜ ᱥᱟᱹᱜᱟᱹᱭ ᱞᱟᱯᱟ ᱞᱩᱸᱰᱤ ᱠᱟᱛᱮ ᱱᱩᱠᱤᱱ ᱫᱚ ᱟᱹᱠᱤᱱ ᱟᱯᱱᱟᱨᱚᱜ ᱠᱤᱱ ᱢᱮᱱᱮᱫ ᱠᱟᱱᱟ᱾ ᱴᱷᱤᱠ ᱜᱮᱭᱟ, ᱛᱚ ᱱᱚᱣᱟ ᱯᱷᱩᱞ ᱰᱤᱴᱮᱞᱥ ᱵᱷᱟᱵᱮ, ᱠᱞᱤᱭᱟᱨ ᱵᱷᱟᱵᱮ ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱪᱤᱠᱟᱹᱣ ᱠᱟᱱᱟ ᱟᱨ ᱵᱷᱤᱰᱤᱭᱳ ᱚᱠᱟ ᱡᱟᱭᱜᱟ ᱨᱮᱱᱟᱜ ᱠᱟᱱᱟ ᱟᱨ ᱠᱩᱲᱤ ᱨᱮᱱ ᱟᱭᱳ ᱵᱟᱵᱟ ᱧᱩᱛᱩᱢ ᱪᱮᱫ, ᱠᱩᱲᱤᱭᱟᱜ ᱧᱩᱛᱩᱢ ᱪᱮᱫ, ᱱᱚᱣᱟ ᱠᱚ ᱡᱚᱛᱚ ᱥᱚᱢᱯᱩᱨᱱᱚ ᱰᱤᱴᱮᱞᱥ ᱵᱚᱱ ᱵᱟᱲᱟᱭ ᱧᱟᱢ ᱫᱟᱲᱮᱭᱟᱜᱼᱟ᱾ ᱚᱱᱟᱛᱮᱧ ᱢᱮᱱᱟ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱡᱟᱦᱟᱸᱭ ᱜᱟᱛᱮ ᱠᱚ ᱱᱟᱣᱟ ᱯᱮ ᱛᱟᱦᱮᱱᱟ, ᱱᱚᱣᱟ ᱪᱮᱱᱮᱞ ᱨᱮ ᱡᱚᱲᱟᱣ ᱛᱟᱵᱚᱱ ᱯᱮ, ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ ᱟᱨ ᱵᱷᱤᱰᱤᱭᱳ ᱚᱵᱚᱥᱥᱳᱭ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱜᱮᱯᱮ ᱵᱩᱡᱷᱟᱹᱣ ᱫᱟᱲᱮᱭᱟᱜᱼᱟ᱾ ᱪᱚᱞᱚ ᱭᱟᱨ ᱜᱟᱛᱮ, ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ᱾ ᱛᱚ ᱭᱟᱨ ᱜᱟᱛᱮ ᱠᱚ, ᱯᱳᱭᱞᱳ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ ᱯᱮ ᱤᱧᱟᱹᱜ ᱱᱚᱣᱟ ᱵᱩᱡᱽᱜᱩᱲ ᱤᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭᱟᱫ ᱯᱮᱭᱟ ᱡᱮ ᱵᱚᱞᱮ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱦᱚᱸᱯᱮ ᱧᱮᱞ ᱠᱮᱫᱟ ᱥᱮ ᱥᱟᱭᱤᱰ ᱥᱠᱨᱤᱱ ᱨᱮᱯᱮ ᱧᱮᱞ ᱠᱮᱫᱟ ᱡᱮ ᱵᱚᱞᱮ ᱱᱩᱠᱤᱱ ᱡᱟᱦᱟᱸ ᱠᱩᱲᱤ ᱠᱚᱲᱟ ᱟᱭᱳ ᱵᱟᱵᱟᱣᱟᱜ ᱠᱟᱛᱷᱟᱧ ᱞᱟᱹᱭᱟᱫ ᱯᱮᱭᱟ, ᱱᱩᱠᱤᱱ ᱟᱭᱳ ᱵᱟᱵᱟ ᱫᱚ ᱱᱟᱦᱟᱜ ᱠᱟᱱᱟ ᱠᱤᱱ ᱡᱷᱟᱲᱠᱷᱚᱸᱰ ᱯᱚᱱᱚᱛ ᱨᱮᱱ ᱫᱩᱢᱠᱟᱹ ᱡᱤᱞᱟᱹ ᱨᱮᱱ ᱠᱟᱱᱟ ᱠᱤᱱ᱾ ᱦᱮᱸ ᱜᱟᱛᱮ ᱠᱚ, ᱡᱷᱟᱲᱠᱷᱚᱸᱰ ᱯᱚᱱᱚᱛ ᱨᱮᱱ ᱫᱩᱢᱠᱟᱹ ᱡᱤᱞᱟᱹ ᱨᱮᱱ ᱠᱟᱱᱟ ᱠᱤᱱ᱾ ᱱᱩᱠᱤᱱ ᱡᱟᱦᱟᱸ ᱠᱩᱲᱤ ᱠᱚᱲᱟ ᱡᱟᱦᱟᱸ ᱟᱭᱳ ᱵᱟᱵᱟ ᱯᱮ ᱧᱮᱞᱮᱫ ᱠᱤᱱᱟ, ᱥᱟᱭᱤᱰ ᱥᱠᱨᱤᱱ ᱨᱮᱯᱮ ᱧᱮᱞᱮᱫ ᱠᱤᱱᱟ, ᱱᱩᱠᱤᱱ ᱫᱚ ᱱᱟᱦᱟᱜ ᱢᱟᱱᱮ ᱱᱩᱱᱟᱹᱜ ᱜᱟᱱ ᱵᱟᱹᱲᱤᱡ ᱠᱤᱱ ᱠᱟᱹᱢᱤ ᱟᱠᱟᱫᱼᱟ, ᱢᱟᱱᱮ ᱟᱨ ᱞᱟᱹᱭ ᱛᱮᱦᱚᱸ ᱵᱟᱝ ᱜᱟᱱᱚᱜᱚᱜᱼᱟ᱾ ᱵᱩᱡᱷᱟᱹᱣ ᱫᱟᱲᱮᱭᱟᱜ ᱠᱟᱱᱟ ᱯᱮ, ᱩᱱᱠᱤᱱ ᱱᱟᱦᱟᱜ ᱯᱮ ᱧᱮᱞ ᱧᱟᱢᱮᱫ ᱠᱤᱱᱟ ᱥᱟᱭᱤᱰ ᱥᱠᱨᱤᱱ ᱨᱮ, ᱱᱩᱠᱤᱱ ᱫᱚ ᱵᱟᱝᱢᱟ ᱵᱟᱲᱟᱭ ᱠᱟᱱᱟ ᱱᱚᱝᱠᱟ ᱜᱮ ᱡᱮ ᱵᱚᱞᱮ ᱱᱩᱠᱤᱱ ᱫᱚ ᱵᱟᱦᱚᱧᱦᱟᱨ ᱨᱮᱭᱟᱜ ᱠᱟᱱᱟ ᱠᱤᱱ᱾ ᱢᱟᱱᱮ ᱱᱩᱭ ᱡᱟᱦᱟᱸ ᱠᱩᱲᱤ ᱠᱟᱱᱟᱭ, ᱱᱩᱭ ᱫᱚ ᱵᱚᱠᱚᱛ ᱵᱟᱹᱦᱩ ᱠᱟᱱᱟᱭ, ᱩᱱᱤ ᱠᱚᱲᱟ ᱨᱮᱱ ᱟᱡ ᱵᱚᱭᱦᱟ ᱠᱚᱲᱟ ᱨᱮᱱ ᱵᱟᱹᱦᱩ ᱠᱩᱲᱤ ᱠᱟᱱᱟᱭ᱾ ᱟᱨ ᱡᱟᱦᱟᱸ ᱱᱚᱣᱟ ᱠᱚᱲᱟ ᱯᱮ ᱧᱮᱞᱮ ᱠᱟᱱᱟ, ᱩᱱᱤ ᱠᱚᱲᱟ ᱫᱚ ᱠᱟᱱᱟᱭ ᱱᱟᱦᱟᱜ ᱩᱱᱤ ᱠᱩᱲᱤ ᱨᱮᱱ ᱟᱡ ᱡᱟᱶᱟᱭ ᱨᱮᱱ ᱟᱡ ᱫᱟᱫᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱟᱦᱞᱮ ᱩᱱᱠᱤᱱᱟᱜ ᱥᱚᱢᱯᱚᱨᱠᱚ ᱚᱠᱟ ᱞᱮᱠᱟ ᱦᱩᱭ ᱫᱟᱲᱮᱭᱟᱜᱼᱟ? ᱛᱚ ᱱᱚᱣᱟ ᱟᱵᱚᱣᱟᱜ ᱥᱚᱢᱟᱡᱽ ᱨᱮ, ᱟᱵᱚᱣᱟᱜ ᱫᱚ ᱥᱟᱱᱛᱟᱲ ᱥᱚᱢᱟᱡᱽ ᱨᱮᱱᱟᱜ ᱡᱮᱴᱟ ᱨᱤᱛᱤ ᱨᱮᱣᱟᱡᱽ ᱢᱮᱱᱟᱜᱼᱟ, ᱡᱮᱴᱟ ᱥᱟᱹᱜᱟᱹᱭ ᱥᱚᱢᱯᱚᱨᱠᱚ ᱢᱮᱱᱟᱜᱼᱟ, ᱱᱚᱣᱟ ᱫᱚ ᱚᱠᱟᱴᱟᱜ ᱡᱟᱹᱛ ᱥᱚᱸᱜᱮ ᱦᱚᱸ ᱵᱟᱝ ᱢᱤᱞᱟᱹᱜᱼᱟ᱾ ᱟᱵᱚᱣᱟᱜ ᱫᱚ, ᱟᱵᱚᱣᱟᱜ ᱡᱮᱴᱟ ᱥᱟᱹᱜᱟᱹᱭ ᱥᱚᱢᱯᱚᱨᱠᱚ ᱢᱮᱱᱟᱜᱼᱟ, ᱯᱨᱚᱛᱤᱴᱤ ᱡᱟᱹᱛ ᱠᱷᱚᱡ ᱫᱚ ᱟᱞᱟᱫᱟ ᱧᱚᱜ ᱜᱮᱛᱟ ᱵᱚᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱞᱟᱫᱟ ᱧᱚᱜ ᱜᱮᱛᱟ ᱵᱚᱱᱟ, ᱟᱨ ᱛᱟᱨ ᱢᱚᱫᱽᱫᱷᱮ ᱨᱮ ᱥᱤᱥᱴᱮᱢ ᱦᱚᱸ ᱟᱞᱟᱫᱟ ᱧᱚᱜ ᱜᱮᱛᱟ ᱵᱚᱱᱟ᱾ ᱵᱩᱡᱷᱟᱹᱣ ᱫᱟᱯᱮ? ᱛᱚ ᱱᱩᱠᱤᱱ ᱱᱚᱣᱟ ᱥᱟᱝ ᱱᱟᱹᱲᱤ ᱵᱟᱝᱰᱚ ᱱᱟᱹᱲᱤ ᱡᱚᱠᱷᱚᱱ ᱛᱚᱯᱚᱞᱚᱜ ᱠᱟᱱ ᱛᱟᱹᱠᱤᱱ ᱛᱟᱦᱮᱱᱟ, ᱡᱚᱠᱷᱚᱱ ᱛᱚᱞᱚᱜ ᱠᱟᱱ ᱛᱟᱹᱠᱤᱱᱟ, ᱩᱱ ᱚᱠᱛᱚ ᱨᱮᱜᱮ ᱠᱚ ᱥᱟᱵ ᱧᱟᱢ ᱠᱟᱜ ᱠᱤᱱᱟ᱾ ᱱᱚᱣᱟ ᱵᱷᱤᱰᱤᱭᱳ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱱᱚᱣᱟ ᱵᱷᱤᱰᱤᱭᱳ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱢᱟᱲᱟᱝᱟ, ᱛᱟᱨᱯᱚᱨ ᱵᱚᱱ ᱠᱟᱛᱷᱟᱜ ᱠᱟᱱᱟ, ᱜᱟᱞᱢᱟᱨᱟᱜ ᱠᱟᱱᱟ, ᱴᱷᱤᱠ ᱜᱮᱭᱟ? ᱪᱚᱞᱚ ᱜᱟᱛᱮ ᱠᱚ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ᱾ ᱱᱩᱭ ᱫᱚ ᱞᱟᱜᱟᱲ ᱨᱮᱱ ᱠᱩᱲᱤ ᱠᱟᱱᱟᱭ, ᱱᱩᱭᱟᱜ ᱧᱩᱛᱩᱢ ᱫᱚ ᱠᱟᱱᱟ ᱵᱟᱥᱚᱱᱛᱤ ᱦᱟᱸᱥᱫᱟ᱾ ᱛᱷᱚᱲᱟ ᱥᱟᱜᱟᱲ ᱨᱟᱠᱟᱵ ᱛᱟᱢ᱾ ᱦᱮᱸ, ᱠᱚᱭᱚᱜ ᱢᱮ᱾ ᱱᱩᱭ ᱫᱚ ᱵᱟᱥᱚᱱᱛᱤ ᱦᱟᱸᱥᱫᱟ ᱠᱟᱱᱟᱭ, ᱱᱩᱭᱟᱜ ᱧᱩᱛᱩᱢ ᱫᱚ ᱠᱟᱱᱟ ᱵᱟᱥᱚᱱᱛᱤ ᱦᱟᱸᱥᱫᱟ᱾ ᱱᱩᱭ ᱫᱚ ᱟᱡ ᱵᱟᱵᱟ ᱧᱩᱛᱩᱢ ᱠᱟᱱᱟ ᱪᱩᱲᱠᱟᱹ ᱦᱟᱸᱥᱫᱟ᱾ ᱪᱩᱲᱠᱟᱹ ᱦᱟᱸᱥᱫᱟ, ᱱᱩᱭ ᱫᱚ ᱫᱩᱢᱠᱟ ᱞᱟᱠᱲᱟ ᱟᱛᱳ ᱨᱮᱱ ᱠᱩᱲᱤ ᱠᱟᱱᱟᱭ ᱱᱩᱭ ᱫᱚ᱾ ᱟᱨ ᱱᱩᱭ ᱫᱚ ᱠᱟᱱᱟ ᱡᱩᱨᱤᱜᱟᱹᱰᱤᱭᱟᱹ ᱨᱮᱱ ᱢᱚᱫᱚᱱ ᱢᱟᱨᱟᱱᱰᱤ, ᱡᱟᱦᱟᱸᱭ ᱫᱚ ᱪᱤᱞᱟᱹ ᱟᱛᱳ ᱨᱮ ᱚᱲᱟᱜ ᱛᱟᱦᱮᱸ ᱠᱟᱱ ᱛᱟᱭᱟ᱾ ᱱᱚᱰᱮ ᱤᱞᱤᱜᱟᱞ ᱦᱤᱥᱟᱹᱵ ᱛᱮ ᱚᱲᱟᱜ ᱮ ᱵᱮᱱᱟᱣ ᱠᱟᱫᱟ ᱡᱩᱨᱤᱜᱟᱹᱰᱤᱭᱟᱹ ᱨᱮ᱾ ᱱᱩᱭ ᱡᱚᱛᱚ ᱪᱩᱛᱤᱭᱟᱹᱭ ᱵᱮᱱᱟᱣ ᱪᱟᱵᱟ ᱟᱠᱟᱫ ᱠᱚᱣᱟ᱾ ᱛᱤᱦᱤᱧ ᱧᱮᱞ ᱛᱟᱹᱠᱤᱱ ᱯᱮ ᱱᱩᱠᱤᱱᱟᱜ ᱥᱟᱹᱠᱟᱹᱞ, ᱱᱩᱭ ᱫᱚ ᱵᱟᱭ ᱚᱣᱟᱨ ᱛᱮ, ᱱᱩᱭ ᱫᱚ ᱠᱟᱱᱟᱭ ᱢᱟᱱᱮ ᱟᱡ ᱤᱭᱟᱹᱛᱮ, ᱟᱡ ᱵᱚᱭᱦᱟ ᱨᱮᱱ ᱵᱟᱹᱦᱩ, ᱢᱟᱱᱮ ᱵᱟᱹᱦᱩ ᱠᱩᱲᱤ ᱦᱩᱭᱩᱜᱼᱟ᱾ ᱟᱨ ᱱᱩᱭ ᱫᱚ ᱠᱟᱱᱟ ᱵᱟᱦᱧᱟᱨ ᱛᱮ, ᱱᱩᱭ ᱫᱚ ᱢᱚᱫᱚᱱ ᱢᱟᱨᱟᱱᱰᱤ, ᱡᱩᱜᱤᱜᱟᱹᱰᱤᱭᱟᱹ ᱨᱮᱱ ᱱᱩᱭ ᱫᱚ ᱠᱟᱱᱟᱭ᱾ ᱟᱨ ᱠᱩᱲᱤ ᱫᱚ ᱠᱟᱱᱟᱭ ᱫᱩᱢᱠᱟ ᱞᱟᱠᱲᱟ, ᱰᱩᱵᱟᱹ ᱞᱟᱠᱲᱟ ᱡᱟᱦᱟᱸ ᱫᱚᱵᱚᱱ ᱢᱮᱛᱟᱜ ᱠᱟᱱ, ᱚᱸᱰᱮᱱᱤᱡ ᱠᱟᱱᱟᱭ᱾ ᱛᱤᱦᱤᱧ ᱱᱩᱠᱤᱱᱟᱜ ᱯᱭᱟᱨ ᱢᱚᱦᱟᱵᱟᱛ ᱵᱟᱦᱧᱟᱨ ᱛᱮ ᱥᱮ ᱱᱚᱝᱠᱟ ᱨᱤᱛᱤ ᱨᱮᱣᱟᱡᱽ ᱟᱵᱚ ᱦᱚᱲ ᱦᱚᱯᱚᱱ ᱨᱮ ᱵᱟᱹᱲᱛᱤ ᱪᱟᱞᱟᱜ ᱠᱟᱱᱟ᱾ ᱡᱮ ᱟᱯᱮ ᱵᱚᱭᱦᱟ ᱠᱚ ᱞᱟᱹᱭ ᱛᱟᱵᱚᱱ ᱯᱮ ᱟᱨ ᱦᱤᱡᱩᱜ ᱛᱟᱵᱚᱱ ᱯᱮ᱾ ᱛᱤᱦᱤᱧᱟᱜ ᱰᱮᱴ ᱛᱤᱦᱤᱧ ᱛᱤᱱᱟᱹᱜ ᱛᱟᱹᱨᱤᱠᱷ ᱠᱟᱱᱟ ᱭᱟ? ᱛᱤᱦᱤᱧ ᱛᱤᱱᱟᱹᱜ ᱛᱟᱹᱨᱤᱠᱷ ᱠᱟᱱᱟ? ᱛᱤᱦᱤᱧ 5 ᱛᱟᱹᱨᱤᱠᱷ ᱠᱟᱱᱟ, ᱢᱟᱱᱮ 4 ᱛᱟᱹᱨᱤᱠᱷ ᱧᱤᱫᱟᱹ ᱠᱤᱱ ᱥᱟᱵ ᱠᱟᱱᱟ, 5 ᱛᱟᱹᱨᱤᱠᱷ ᱦᱟᱹᱵᱤᱡ ᱱᱤᱛᱚᱜ ᱢᱮᱱᱟᱜ ᱠᱤᱱᱟ᱾ ᱱᱩᱠᱤᱱ ᱯᱮ ᱧᱮᱞ ᱫᱟᱲᱮᱭᱟᱠᱤᱱᱟ, ᱦᱤᱡᱩᱜ ᱛᱟᱵᱚᱱ ᱯᱮ ᱟᱨ ᱧᱮᱞ ᱠᱤᱱ ᱯᱮ ᱟᱨ ᱥᱮᱭᱟᱨ ᱛᱟᱵᱚᱱ ᱯᱮ, ᱟᱨ ᱡᱮᱢᱚᱱ ᱠᱚ ᱞᱟᱹᱭ ᱡᱮ ᱱᱩᱠᱤᱱ ᱚᱱᱱᱟᱭ ᱠᱤᱱ ᱠᱟᱹᱢᱤ ᱠᱟᱫᱟ, ᱱᱩᱠᱤᱱ ᱟᱹᱰᱤ ᱵᱟᱹᱲᱤᱡ ᱠᱤᱱ ᱠᱟᱹᱢᱤ ᱠᱟᱫᱟ, ᱪᱮᱫᱟᱜ ᱥᱮ ᱵᱟᱝ ᱜᱟᱱᱚᱜᱼᱟ ᱠᱤᱱ ᱜᱟᱱ ᱠᱟᱫᱟ, ᱱᱩᱠᱤᱱᱟᱜ ᱥᱟᱹᱡᱟᱹᱭ ᱪᱮᱫ ᱦᱩᱭ ᱫᱟᱲᱮᱭᱟᱜᱼᱟ? ᱱᱤᱝᱠᱟᱛᱮ ᱡᱩᱫᱤ ᱵᱚᱭᱦᱟ ᱴᱷᱮᱡ ᱠᱚ ᱡᱟᱶᱟᱭᱚᱜᱼᱟ ᱠᱟᱹᱴᱤᱡ ᱵᱚᱭᱦᱟ ᱨᱮᱱ ᱵᱟᱹᱦᱩ, ᱛᱚ ᱪᱤᱠᱟᱛᱮ ᱦᱚᱲ ᱵᱟᱹᱦᱩ ᱠᱚ ᱫᱚᱦᱚ ᱠᱚᱣᱟ? ᱱᱩᱠᱤᱱ ᱢᱟ ᱵᱮᱡᱟᱹᱛ ᱠᱤᱱ ᱠᱟᱹᱢᱤ ᱠᱟᱫᱟ ᱱᱩᱠᱤᱱ᱾ ᱞᱟᱡᱟᱣ ᱥᱚᱨᱚᱢ ᱵᱟᱝ, ᱱᱩᱭ ᱢᱟ ᱢᱟᱯ ᱜᱮ ᱛᱟᱦᱮᱸ ᱠᱟᱱᱟ ᱠᱤᱱ ᱵᱟᱧᱪᱟᱣ ᱮᱱᱟ, ᱯᱷᱮᱨ ᱱᱩᱠᱤᱱ ᱫᱚ ᱞᱩᱲᱥᱤ ᱠᱤᱱ ᱦᱮᱡ ᱠᱟᱱᱟ, ᱚᱱᱠᱟᱛᱮ ᱯᱟᱠᱲᱟᱣ ᱧᱟᱢ ᱱᱟ ᱠᱤᱱ ᱱᱩᱠᱤᱱ ᱫᱚ᱾ ᱱᱩᱠᱤᱱ ᱥᱮᱞᱮᱫ ᱪᱮᱫ ᱥᱩᱞᱩᱠ ᱦᱩᱭᱩᱜᱼᱟ ᱵᱚᱭᱦᱟ? ᱟᱯᱮ ᱦᱤᱡᱩᱜ ᱠᱟᱛᱮ ᱞᱟᱹᱭ ᱛᱟᱵᱚᱱ ᱯᱮ, ᱠᱚᱢᱮᱱᱴ ᱨᱮ ᱚᱞ ᱛᱟᱵᱚᱱ ᱯᱮ᱾ ᱱᱩᱠᱤᱱ ᱟᱨ ᱥᱟᱞᱟ ᱨᱤᱛᱤ ᱨᱮᱣᱟᱡᱽ ᱠᱤᱱ ᱵᱟᱹᱲᱤᱡ ᱪᱟᱵᱟᱣ ᱠᱟᱫᱟ, ᱮᱭᱥᱮ ᱦᱚᱲ ᱦᱚᱯᱚᱱᱟᱜ ᱱᱚᱣᱟ ᱠᱚ ᱤᱡᱽᱡᱚᱛ ᱠᱤᱱ ᱢᱟᱱ ᱠᱤᱱ ᱵᱟᱹᱲᱤᱡ ᱪᱟᱵᱟᱣ ᱠᱟᱫᱟ᱾ ᱱᱩᱠᱤᱱᱟᱜ ᱪᱮᱫ ᱦᱩᱭᱩᱜ ᱛᱟᱹᱠᱤᱱᱟ ᱥᱟᱹᱥᱛᱤ? ᱴᱷᱤᱠ ᱜᱮᱭᱟ ᱵᱚᱭᱦᱟ ᱠᱚ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱧᱮᱞ ᱠᱤᱱ ᱛᱟᱵᱚᱱ ᱯᱮ᱾ ᱛᱚ ᱭᱟ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱠᱮᱫᱟ᱾ ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱵᱚᱱ ᱵᱩᱡᱷᱟᱹᱣ ᱠᱮᱫᱟ? ᱤᱧ ᱫᱚᱧ ᱢᱮᱱᱟ, ᱤᱧᱟᱹᱜ ᱚᱯᱤᱱᱤᱭᱚᱱ ᱫᱚ ᱱᱚᱣᱟ ᱜᱤᱧ ᱢᱮᱱᱫᱟ ᱡᱮ ᱜᱟᱛᱮ ᱠᱚ, ᱱᱚᱜᱼᱚᱭ ᱡᱮ ᱱᱩᱠᱤᱱ ᱠᱤᱱ ᱪᱚᱞᱚᱱᱮᱫ ᱠᱟᱱᱟ, ᱱᱚᱝᱠᱟ ᱠᱤᱱ ᱵᱮᱵᱚᱦᱟᱨᱮᱫ ᱠᱟᱱᱟ, ᱛᱚ ᱠᱟᱹᱴᱤᱡ ᱵᱚᱭᱦᱟ ᱦᱳᱭ, ᱞᱟᱹᱴᱩ ᱵᱚᱭᱦᱟ ᱴᱷᱮᱡ ᱡᱮ ᱢᱟᱱᱮ ᱠᱟᱹᱴᱤᱡ ᱵᱚᱭᱦᱟ ᱫᱚ ᱵᱷᱚᱨᱥᱟ ᱟᱠᱚ ᱪᱤᱠᱟᱛᱮ? ᱠᱟᱛᱷᱟ ᱯᱮ ᱵᱩᱡᱷᱟᱹᱣ ᱫᱟ? ᱢᱟᱱᱮ ᱠᱟᱹᱴᱤᱡ ᱵᱚᱭᱦᱟ ᱩᱱᱤ ᱢᱟ ᱵᱟᱲᱟᱭ ᱜᱮᱭᱟ ᱡᱮ ᱵᱟᱦᱚᱧᱦᱟᱨᱤᱭᱟᱹ ᱠᱟᱱᱟ ᱠᱤᱱ, ᱴᱷᱤᱠ ᱜᱮᱭᱟ? ᱛᱚ ᱱᱤᱥᱪᱚᱭ ᱠᱳᱱᱳ ᱵᱷᱚᱨᱥᱟ ᱛᱟᱦᱮᱱᱟ ᱞᱟᱹᱴᱩ ᱵᱚᱭᱦᱟ ᱴᱷᱮᱱ᱾ ᱡᱩᱫᱤ ᱱᱚᱝᱠᱟ ᱜᱮ ᱞᱟᱹᱴᱩ ᱵᱚᱭᱦᱟ ᱡᱩᱫᱤ ᱠᱚ ᱠᱟᱹᱢᱤᱭᱟ, ᱱᱚᱝᱠᱟ ᱜᱮ ᱡᱩᱫᱤ ᱠᱚ ᱥᱩᱞᱩᱠᱟ ᱚᱲᱟᱜ ᱨᱮᱱ ᱵᱟᱹᱦᱩ ᱠᱩᱲᱤ ᱥᱟᱶᱛᱮ ᱥᱮ ᱵᱟᱹᱦᱩ ᱵᱤᱴᱤ ᱥᱟᱶᱛᱮ, ᱛᱟᱦᱚᱞᱮ ᱫᱚ ᱟᱵᱚᱣᱟᱜ ᱡᱮᱴᱟ ᱥᱚᱢᱟᱡᱽ ᱨᱮ ᱡᱮ ᱪᱮᱫ ᱟᱥᱟᱨ ᱯᱟᱲᱟᱣ ᱫᱟᱲᱮᱭᱟᱜᱼᱟ, ᱪᱮᱫ ᱵᱤᱛᱟᱹᱜᱼᱟ, ᱵᱩᱡᱷᱟᱹᱣ ᱫᱟᱲᱮᱭᱟᱜ ᱠᱟᱱᱟ ᱯᱮ? ᱟᱵᱚᱣᱟᱜ ᱥᱚᱢᱟᱡᱽ ᱨᱮ ᱚᱠᱟ ᱞᱮᱠᱟ ᱤᱯᱷᱮᱠᱴ ᱯᱟᱲᱟᱣ ᱫᱟᱲᱮᱭᱟᱜᱼᱟ, ᱟᱵᱚ ᱥᱚᱢᱟᱡᱽ ᱨᱮ ᱦᱩᱭ ᱫᱟᱲᱮᱭᱟᱜᱼᱟ, ᱵᱩᱡᱷᱟᱹᱣ ᱫᱟᱲᱮᱭᱟᱜ ᱠᱟᱱᱟ ᱯᱮ? ᱛᱚ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ ᱱᱚᱣᱟ ᱠᱚ ᱵᱟᱨᱮᱛᱮ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱤᱧ ᱚᱵᱚᱥᱥᱚ ᱤᱧ ᱨᱤᱯᱞᱟᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾